ᱱᱟᱯᱟᱭ ᱜᱮ ᱢᱮᱱᱟᱢᱟ ᱛᱚ? ᱯᱩᱨᱟᱹᱯᱩᱨᱤ ᱱᱟᱯᱟᱭ ᱜᱮ᱾ ᱟᱫᱚ ᱠᱚᱲᱟ ᱞᱟᱹᱜᱤᱫ ᱨᱚᱲ ᱠᱟᱱᱟ᱾ ᱛᱮᱦᱮᱧ ᱚᱠᱟ ᱨᱮᱵᱚᱱ ᱪᱟᱞᱟᱜᱼᱟ, ᱞᱟᱹᱭ ᱧᱚᱜ ᱵᱤᱱ᱾ ᱚᱱᱟ ᱫᱷᱩᱯᱩᱰ ᱯᱟᱞᱚᱢ᱾ ᱦᱟᱹᱱᱤ ᱛᱟᱵᱚᱱ ᱵᱚᱰᱤ ᱵᱤᱞᱰᱟᱨ ᱠᱚᱲᱟ᱾ ᱟᱞᱮ ᱡᱟᱶᱟᱭ᱾ ᱛᱚ ᱥᱟᱱᱟᱢ ᱠᱚᱜᱮ ᱡᱚᱦᱟᱨ᱾ ᱦᱟᱭ, ᱦᱮᱞᱳ᱾ ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱭᱩᱴᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱟᱭᱚᱢ ᱥᱮᱫ ᱨᱮ ᱢᱮᱱᱟᱜ ᱠᱚᱣᱟ ᱦᱟᱱᱛᱮ ᱨᱮ ᱢᱚᱱᱳ ᱵᱷᱟᱹᱭ, ᱟᱨ ᱦᱟᱱᱛᱮ ᱨᱮ ᱢᱤᱫ ᱦᱚᱲᱮ ᱫᱟᱱᱟᱝᱚᱜ ᱠᱟᱱᱟ, ᱵᱟᱵᱩᱞᱟᱞ᱾ ᱵᱟᱵᱞᱩ ᱵᱷᱟᱹᱭ, ᱱᱚᱛᱮ ᱠᱚᱭᱚᱜ ᱢᱮ᱾ ᱟᱨ ᱛᱟᱵᱚᱱ ᱱᱟᱦᱟᱜ ᱟᱞᱮ ᱫᱚ ᱱᱟᱦᱟᱜ ᱱᱤᱛᱚᱜ ᱢᱮᱱᱟᱜ ᱞᱮᱭᱟ ᱠᱟᱨ ᱨᱮ, ᱱᱚᱣᱟ ᱫᱚ ᱱᱟᱦᱟᱜ᱾ ᱟᱨ ᱛᱮᱦᱮᱧ ᱫᱚ ᱟᱞᱮᱭᱟᱜ ᱞᱳᱠᱟᱞ ᱯᱨᱳᱜᱨᱟᱢ ᱛᱟᱦᱮᱸ ᱛᱚ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱠᱟᱱᱟ, ᱦᱮᱸ ᱪᱮ? ᱟᱫᱚ ᱚᱠᱟ ᱛᱮᱞᱮ ᱪᱟᱞᱟᱜ ᱠᱟᱱᱟ ᱱᱟᱦᱟᱜ, ᱚᱱᱟ ᱫᱚ ᱱᱟᱦᱟᱜ ᱢᱟᱧ ᱞᱟᱹᱭ ᱟᱯᱮ ᱜᱮᱭᱟ᱾ ᱛᱚ ᱛᱮᱦᱮᱧ ᱱᱟᱦᱟᱜ ᱞᱮ ᱯᱨᱳᱜᱨᱟᱢ ᱠᱮᱜᱼᱟ, ᱱᱚᱣᱟ ᱫᱚ ᱱᱟᱦᱟᱜ ᱵᱮᱞᱯᱩᱥ᱾ ᱵᱮᱞᱯᱩᱥ᱾ ᱥᱮᱸᱜᱮᱞ ᱞᱮᱵᱮᱫ, ᱡᱟᱢᱫᱟ᱾ ᱥᱮᱸᱜᱮᱞ ᱞᱮᱵᱮᱫ, ᱡᱟᱢᱫᱟ ᱵᱞᱚᱠ᱾ ᱯᱩᱨᱟᱹ ᱟᱹᱰᱤ ᱡᱟᱢᱠᱟᱣ ᱦᱩᱭᱱᱟ᱾ ᱛᱚ ᱚᱱᱟ ᱯᱨᱳᱜᱨᱟᱢ ᱢᱟᱲᱟᱝ ᱵᱚᱱ ᱧᱮᱞ ᱞᱮᱜᱮ᱾ ᱠᱟᱠᱟ, ᱩᱱᱤ ᱡᱩᱨᱤ ᱪᱮᱬᱮ ᱦᱚᱵᱚᱨ ᱠᱟᱛᱮ ᱦᱟᱨᱟ ᱥᱮᱬᱟ ᱠᱮᱫᱮᱭᱟ᱾ ᱟᱢᱟᱜ ᱢᱚᱱᱮ ᱨᱮ ᱩᱫᱽᱜᱟᱹᱨ ᱦᱚᱪᱚ ᱠᱟᱛᱮ ᱚᱞ ᱯᱟᱲᱦᱟᱣ ᱠᱟᱛᱮ ᱦᱚᱲ ᱠᱚ ᱥᱟᱢᱟᱝ ᱦᱚᱲ ᱞᱮᱠᱟᱢ ᱵᱮᱱᱟᱣ ᱠᱮᱫᱮᱭᱟ᱾ ᱢᱮᱱᱠᱷᱟᱱ ᱛᱮᱦᱮᱧ ᱟᱛᱨᱟ ᱟᱫᱷᱮ ᱨᱮ ᱤᱫᱤ ᱠᱟᱛᱮ ᱛᱟᱞᱟ ᱦᱚᱨ ᱨᱮᱢ ᱵᱟᱹᱜᱤᱭᱟᱫᱤᱧᱟ ᱠᱟᱠᱟ᱾ ᱫᱩᱞᱟᱹᱲ ᱥᱟᱹᱜᱟᱹᱭ ᱛᱮᱢ ᱪᱟᱸᱫᱟ ᱞᱮᱫᱤᱧ᱾ ᱟᱫᱷᱟ ᱫᱤᱱ ᱨᱮ ᱵᱟᱹᱜᱤᱭᱟᱫᱤᱧ᱾ ᱛᱟᱵᱚᱱ ᱱᱤᱛᱚᱜ ᱫᱚ ᱦᱟᱸᱜ ᱡᱟᱛᱨᱟ ᱫᱚ ᱪᱟᱵᱟ ᱟᱠᱟᱱᱟ, ᱦᱮᱸ ᱪᱮ? ᱟᱫᱚ ᱛᱮᱦᱮᱧ ᱫᱚ ᱦᱟᱸᱜ ᱟᱹᱰᱤ ᱡᱳᱨ ᱞᱮ ᱦᱚᱨᱚᱵᱚᱨᱚᱜ ᱠᱟᱱᱟ᱾ ᱛᱟᱵᱚᱱ ᱦᱟᱸᱜ ᱥᱟᱺᱜᱤᱧ ᱠᱷᱚᱱᱟᱜ ᱜᱤᱧ ᱧᱮᱞ ᱦᱚᱪᱚᱭᱮᱫ ᱯᱮ ᱛᱟᱵᱚᱱᱟ᱾ ᱱᱚᱛᱮ ᱨᱮ ᱱᱟᱜ ᱵᱚᱥ ᱢᱮᱱᱟᱜᱼᱟ, ᱱᱚᱛᱮ ᱨᱮ ᱡᱟᱶᱟᱭ ᱱᱟᱜ ᱥᱟᱵᱚᱱ ᱠᱚ ᱩᱰᱩᱠᱮᱫ ᱛᱟᱭᱟ, ᱛᱩᱯᱩᱱ ᱞᱮ ᱪᱟᱞᱟᱜ ᱞᱟᱹᱜᱤᱫ ᱱᱟ᱾ ᱟᱨ ᱱᱚᱛᱮ ᱨᱮ ᱛᱮᱧᱟᱝ ᱱᱟᱜ ᱱᱩᱭ ᱦᱚᱸ ᱪᱟᱞᱟᱜ ᱞᱟᱹᱜᱤᱫ ᱱᱟ᱾ ᱟᱨ ᱢᱚᱱᱚ ᱱᱟᱜ ᱦᱟᱱᱮ ᱛᱟᱵᱚᱱ ᱯᱩᱨᱟᱹ ᱜᱟᱢᱪᱷᱟ ᱠᱚ ᱥᱟᱵᱚᱱ ᱠᱚ ᱱᱟᱜ ᱮ ᱨᱮᱰᱤ ᱠᱮᱜᱼᱟ᱾ ᱟᱫᱚ ᱤᱧ ᱱᱟᱜ ᱤᱧ ᱴᱮᱣᱮᱧ ᱟᱠᱟᱫᱼᱟ, ᱤᱧᱟᱹᱜ ᱫᱚ ᱵᱟᱯᱮ ᱧᱮᱞ ᱧᱟᱢ ᱟᱠᱟᱫᱼᱟ᱾ ᱟᱨ ᱛᱟᱵᱚᱱ ᱱᱚᱛᱮ ᱨᱮ ᱢᱮᱱᱟᱜ ᱠᱚᱣᱟ, ᱱᱚᱛᱮ ᱨᱮ ᱴᱨᱟᱠ ᱠᱚ ᱢᱮᱱᱟᱜ ᱛᱟᱞᱮᱭᱟ, ᱵᱟᱱᱟᱨ ᱛᱤᱞᱠᱟᱹ ᱵᱟᱵᱟ ᱚᱯᱮᱨᱟ, ᱱᱟᱣᱟ ᱛᱤᱞᱠᱟᱹ ᱵᱟᱵᱟ ᱚᱯᱮᱨᱟ ᱜᱟᱛᱮ, ᱟᱨ ᱵᱚᱥ ᱦᱚᱸ ᱛᱤᱞᱠᱟᱹ ᱵᱟᱵᱟ ᱚᱯᱮᱨᱟ ᱜᱮ᱾ ᱱᱤᱛᱚᱜ ᱫᱚ ᱱᱟᱜ ᱦᱚᱲ ᱠᱚᱫᱚ ᱠᱚ ᱪᱟᱞᱟᱣ ᱪᱟᱵᱟ ᱟᱠᱟᱱᱟ, ᱯᱩᱨᱟᱹ ᱜᱨᱤᱱ ᱨᱩᱢ ᱠᱚᱦᱚᱸ ᱨᱟᱹᱯᱩᱫ ᱪᱟᱵᱟᱭᱮᱱᱟ ᱮᱠᱫᱚᱢ᱾ ᱟᱨ ᱴᱟᱭᱤᱢ ᱛᱟᱵᱚ ᱦᱩᱭᱩᱜ ᱠᱟᱱᱟ ᱱᱟᱜ 7:30᱾ ᱟᱨ ᱛᱮᱦᱮᱧ ᱫᱚ ᱱᱟᱜ ᱟᱹᱰᱤ ᱡᱳᱨ ᱞᱮ ᱞᱚᱜᱚᱱᱚᱜ ᱠᱟᱱᱟ, ᱱᱚᱛᱮ ᱨᱮ ᱱᱟᱜ ᱫᱟᱠᱟ ᱪᱚᱸᱫᱟ ᱟᱠᱟᱱᱟ᱾ ᱟᱨ ᱥᱴᱮᱡᱽ ᱦᱚᱸ ᱛᱟᱵᱚᱱ ᱯᱩᱨᱟᱹ ᱠᱚ ᱱᱟᱜ ᱨᱟᱲᱟ ᱦᱩᱭ ᱜᱚᱫ ᱠᱮᱜᱼᱟ ᱠᱚ ᱯᱩᱨᱟᱹ᱾ ᱛᱮᱦᱮᱧ ᱵᱚᱱ ᱪᱟᱞᱟᱜ ᱠᱟᱱᱟ ᱱᱟᱜ ᱠᱷᱩᱱᱴᱟ ᱥᱩᱨ, ᱪᱮᱫ ᱡᱟᱭᱜᱟ ᱪᱚ ᱱᱟᱜ ᱵᱟᱹᱧ ᱵᱟᱰᱟᱭᱟ᱾ ᱞᱟᱹᱭ ᱟᱯᱮᱭᱟᱹᱧ ᱱᱟᱜ᱾ ᱯᱩᱨᱟᱹ ᱜᱨᱤᱱ ᱨᱩᱢ ᱠᱚ ᱯᱩᱨᱟᱹ ᱨᱟᱲᱟ ᱪᱟᱵᱟᱭᱮᱱᱟ᱾ ᱟᱨ ᱦᱚᱲ ᱫᱚ ᱱᱟᱜ ᱵᱟᱹᱱᱩᱜ ᱠᱚᱣᱟ ᱱᱤᱛᱚᱜ ᱫᱚ, ᱦᱮᱸ ᱪᱮ? ᱴᱷᱤᱠ ᱜᱮᱭᱟ ᱛᱚ? ᱦᱮᱸ? ᱵᱟᱝ, ᱧᱮᱧᱮᱞ ᱦᱚᱲ᱾ ᱟᱨ ᱱᱚᱛᱮ ᱨᱮ ᱱᱟᱜ ᱟᱞᱮ ᱩᱱᱤ ᱤᱭᱟᱹ ᱪᱟᱨᱱᱤ ᱵᱤᱴᱤ, ᱪᱟᱨᱱᱤ ᱵᱤᱴᱤ ᱫᱟᱹᱛᱟᱹᱱᱤᱜ ᱠᱟᱱ ᱛᱟᱞᱮᱭᱟᱭ᱾ ᱡᱚᱦᱟᱨ ᱜᱮ, ᱥᱟᱹᱜᱩᱱ ᱥᱮᱛᱟᱜ᱾ ᱦᱳᱭ᱾ ᱫᱟᱹᱛᱟᱹᱱᱤᱜ ᱠᱟᱹᱱᱟᱹᱧ ᱥᱮᱛᱟᱜ ᱥᱮᱛᱟᱜ ᱨᱮ᱾ ᱦᱳᱭ, ᱦᱳᱭ᱾ ᱟᱨ ᱱᱟᱯᱟᱭ ᱜᱮ ᱢᱮᱱᱟᱢᱟ ᱛᱚ? ᱯᱩᱨᱟᱹᱯᱩᱨᱤ ᱱᱟᱯᱟᱭ ᱜᱮ᱾ ᱟᱫᱚ ᱤᱭᱟᱹ ᱠᱚᱲᱟ ᱞᱮᱠᱟᱧ ᱨᱚᱲ ᱠᱟᱱᱟ᱾ ᱠᱚᱲᱟ ᱞᱮᱠᱟ? ᱤᱭᱟᱹ, ᱦᱳᱭ, ᱚᱱᱟ ᱨᱮᱭᱟᱲ ᱛᱮ᱾ ᱦᱚᱸ, ᱦᱚᱸ᱾ ᱜᱩᱝᱨᱩᱫ ᱟᱠᱟᱱᱟᱹᱧ, ᱵᱟᱹᱧ ᱨᱚᱲ ᱫᱟᱲᱮᱭᱟᱜ ᱠᱟᱱᱟ᱾ ᱟᱹᱰᱤ ᱠᱚᱥᱴᱚ ᱛᱤᱧ ᱡᱟᱛᱨᱟᱭᱮᱫᱼᱟ, ᱞᱟᱹᱭ ᱛᱮᱦᱚᱸ ᱵᱟᱹᱧ ᱫᱟᱲᱮᱭᱟᱜ ᱠᱟᱱᱟ᱾ ᱦᱚᱸ, ᱦᱚᱸ᱾ ᱤᱱᱟᱹᱜ ᱜᱮ ᱨᱚᱯᱚᱲᱟ, ᱪᱟᱞᱟᱜ ᱯᱮ᱾ ᱦᱚᱸ᱾ ᱱᱚᱛᱮ ᱨᱮ ᱜᱤᱫᱽᱨᱟᱹ ᱠᱚᱠᱚ ᱡᱟᱹᱯᱤᱫ ᱟᱠᱟᱫ ᱛᱟᱵᱚ᱾ ᱪᱮᱫ ᱩᱛᱩᱜ ᱠᱟᱱ ᱛᱟᱵᱚᱣᱟ ᱥᱟᱨ? ᱢᱮᱱᱟᱜ ᱛᱟᱵᱚᱣᱟ ᱢᱚᱴᱚᱨ ᱪᱷᱤᱢᱤ, ᱵᱤᱱᱥ, ᱟᱹᱞᱩ, ᱵᱟᱦᱟ ᱠᱚᱯᱤ, ᱵᱮᱸᱜᱟᱲ, ᱵᱮᱸᱜᱟᱲ ᱫᱚ ᱵᱟᱝᱟ, ᱵᱤᱞᱟᱹᱛᱤ, ᱜᱟᱡᱚᱨ, ᱫᱟᱹᱞ᱾ ᱵᱟᱥ᱾ ᱫᱟᱠᱟ ᱫᱚ ᱦᱩᱭᱮᱱ ᱛᱟᱵᱚ, ᱦᱮᱸ? ᱫᱟᱠᱟ ᱦᱩᱭ ᱠᱟᱱ ᱛᱟᱵᱚ᱾ ᱫᱟᱠᱟ ᱨᱮᱰᱤ ᱠᱟᱱᱟ, ᱟᱹᱰᱤ ᱥᱯᱤᱰ ᱛᱟᱞᱮᱭᱟ ᱠᱤᱱ ᱰᱨᱟᱭᱵᱷᱟᱨ ᱥᱟᱨ᱾ ᱡᱚᱦᱟᱨ ᱜᱮ᱾ ᱟᱨ ᱱᱚᱛᱮ ᱨᱮ ᱱᱟᱜ ᱟᱨᱚ ᱦᱮᱞᱯᱟᱨ ᱛᱟᱵᱚᱱ ᱢᱮᱱᱟᱭᱟ᱾ ᱯᱟᱹᱱᱰᱩ ᱥᱟᱨ ᱛᱟᱞᱮ᱾ ᱪᱮᱫ ᱵᱤᱱ ᱞᱟᱹᱭ ᱧᱚᱜᱟ ᱛᱮᱦᱮᱧ? ᱞᱟᱹᱭᱟ ᱞᱟᱹᱭ ᱟᱞᱮ᱾ ᱛᱮᱦᱮᱧ ᱚᱠᱟ ᱨᱮᱵᱚᱱ ᱪᱟᱞᱟᱜᱼᱟ? ᱞᱟᱹᱭ ᱧᱚᱜ ᱵᱤᱱ᱾ ᱤᱭᱟᱹ, ᱚᱱᱟ ᱫᱷᱩᱯᱩᱰ ᱯᱟᱞᱟᱵᱚᱱᱤ᱾ ᱫᱷᱩᱯᱩᱰ ᱯᱟᱞᱟᱵᱚᱱᱤ? ᱦᱳᱭ᱾ ᱚ ᱦᱚᱸ, ᱚᱱᱟ ᱫᱚ ᱚᱠᱟ ᱥᱮᱫ ᱱᱟᱦᱟᱜ? ᱚᱱᱟ ᱦᱟᱱᱟ ᱠᱮᱢᱯ ᱥᱩᱨ᱾ ᱦᱮᱸ? ᱠᱮᱢᱯ ᱥᱩᱨ᱾ ᱚ ᱦᱚᱸ, ᱟᱵᱚᱣᱟᱜ ᱠᱮᱢᱯ ᱥᱩᱨ᱾ ᱦᱳᱭ᱾ ᱚ, ᱟᱪᱪᱷᱟ, ᱟᱪᱪᱷᱟ᱾ ᱟᱵᱚᱣᱟᱜ ᱠᱮᱢᱯ ᱥᱩᱨ ᱫᱷᱩᱯᱩᱰ ᱯᱟᱞᱟᱵᱚᱱᱤ᱾ ᱦᱳᱭ, ᱚᱸᱰᱮ ᱛᱮᱦᱮᱧ ᱢᱮᱱᱟᱜᱼᱟ᱾ ᱟᱪᱪᱷᱟ, ᱟᱪᱪᱷᱟ᱾ ᱛᱮᱦᱮᱧ ᱫᱚ ᱱᱟᱦᱟᱜ ᱚᱠᱟ ᱵᱚᱦᱤ ᱢᱮᱱᱟᱜ ᱛᱟᱵᱚᱣᱟ? ᱱᱚᱣᱟ ᱜᱮ᱾ ᱚᱠᱟᱴᱟᱜ? ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟᱢ, ᱟᱫᱷᱟ ᱫᱤᱱᱮᱢ ᱵᱟᱹᱜᱤᱭᱟᱫᱤᱧᱟ᱾ ᱚ ᱦᱚᱸ᱾ ᱟᱨ ᱪᱮᱫ ᱠᱚᱢ ᱞᱟᱹᱭ ᱧᱚᱜᱟ ᱟᱨ? ᱫᱷᱤᱱᱟᱹᱝ ᱦᱤᱡᱩᱜ ᱯᱮ ᱡᱚᱛᱚ ᱟᱞᱮ ᱧᱮᱧᱮᱞ ᱦᱚᱲ ᱠᱚ ᱵᱟᱝ? ᱧᱮᱧᱮᱞ ᱦᱚᱲ ᱠᱚ᱾ ᱡᱚᱛᱚ ᱜᱮ᱾ ᱪᱮᱫ ᱞᱮᱠᱟ ᱞᱮ ᱡᱟᱛᱨᱟᱭᱟ ᱚᱱᱟ ᱜᱮ ᱧᱮᱞ ᱯᱮ ᱛᱟᱵᱚᱱ᱾ ᱧᱮᱞ ᱛᱟᱵᱚ ᱯᱮ᱾ ᱠᱩᱥᱤᱭᱟᱜ ᱠᱟᱱᱟ ᱯᱮ ᱥᱮ ᱵᱟᱯᱮ ᱠᱩᱥᱤᱭᱟᱜ, ᱤᱱᱟᱹ ᱯᱚᱨᱮ ᱫᱚᱥᱟᱨ ᱦᱤᱞᱳᱜ ᱞᱟᱹᱭ ᱯᱮ᱾ ᱦᱳᱭ᱾ ᱴᱷᱤᱠ ᱜᱮᱭᱟ ᱛᱚᱵᱮ᱾ ᱴᱷᱤᱠ ᱜᱮᱭᱟ ᱢᱟ᱾ ᱛᱮᱦᱮᱧ ᱫᱚ ᱤᱱᱠᱟᱹ ᱜᱮ᱾ ᱦᱚᱸ᱾ ᱟᱨ ᱛᱟᱵᱚᱱ ᱦᱟᱸᱜ ᱱᱚᱛᱮ ᱨᱮ ᱤᱧ ᱨᱮᱱ ᱯᱷᱮᱱ ᱱᱟᱦᱟᱜ ᱠᱚ ᱦᱮᱡ ᱧᱚᱜ ᱟᱠᱟᱱ ᱛᱟᱵᱚᱣᱟ᱾ ᱟᱫᱚ ᱱᱟᱛᱮ ᱦᱤᱡᱩᱜ ᱯᱮ ᱛᱟᱵᱚᱱ, ᱱᱟᱛᱮ, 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 ᱛᱟᱭᱚᱢ ᱥᱮᱫ᱾ ᱦᱚᱸ, ᱡᱚᱦᱟᱨ ᱜᱮ᱾ ᱟᱨ ᱢᱟᱥᱮ ᱟᱫᱚ ᱪᱮᱫ ᱞᱮᱠᱟ ᱡᱟᱛᱨᱟ ᱠᱚᱵᱤᱱ ᱧᱮᱞ ᱵᱟᱲᱟ ᱠᱮᱫ ᱛᱟᱵᱚᱣᱟ? ᱦᱚᱸ, ᱡᱚᱦᱟᱨ ᱜᱮ ᱫᱚᱦᱲᱟ ᱛᱮ᱾ ᱤᱧ ᱜᱮ ᱨᱟᱡᱟ ᱯᱟᱛᱨᱚ, ᱟᱨ ᱠᱩᱥᱤᱧ ᱵᱩᱡᱷᱟᱹᱣ ᱠᱮᱜᱼᱟ ᱛᱤᱞᱠᱟᱹ ᱵᱟᱵᱟ ᱚᱯᱮᱨᱟ ᱨᱮᱭᱟᱜ ᱡᱟᱛᱨᱟ ᱧᱮᱞ ᱟᱛᱮ᱾ ᱚᱱᱠᱟ ᱢᱟ ᱥᱮᱨᱮᱧ ᱠᱚᱦᱚᱸ ᱟᱸᱡᱚᱢ ᱟᱛᱮ ᱠᱩᱥᱤ ᱵᱩᱡᱷᱟᱹᱣ ᱮᱱᱟ᱾ ᱟᱨ ᱱᱩᱠᱩ ᱫᱟᱫᱟ ᱛᱟᱠᱚᱣᱟᱜ, ᱢᱟᱱᱮ, ᱡᱚᱛᱚ ᱦᱚᱲ ᱛᱮᱱᱟᱜ ᱠᱚ ᱪᱷᱩᱴᱟᱹᱣ ᱟᱠᱟᱱᱟ ᱟᱵᱚ ᱠᱚ ᱨᱟᱹᱥᱠᱟᱹ ᱦᱚᱪᱚ ᱵᱟᱠᱷᱨᱟ᱾ ᱢᱟᱲᱟᱝ ᱥᱮᱫ ᱦᱚᱸ ᱱᱚᱝᱠᱟ ᱜᱮ, ᱢᱟᱱᱮ, ᱟᱯᱮ ᱠᱚᱣᱟᱜ ᱜᱚᱨᱚᱡᱽ ᱫᱩᱞᱟᱹᱲ ᱱᱚᱣᱟ ᱛᱤᱞᱠᱟᱹ ᱚᱯᱮᱨᱟ ᱯᱨᱚᱛᱤ ᱛᱟᱦᱮᱱᱚᱜ᱾ ᱟᱫᱚ ᱛᱟᱵᱚᱱ ᱯᱩᱨᱟᱹ ᱱᱤᱛᱚᱜ ᱫᱚ ᱛᱩᱯᱩ ᱯᱷᱨᱮᱥ ᱦᱩᱭᱱᱟ ᱮᱠᱫᱚᱢ᱾ ᱡᱷᱚᱛᱚ ᱦᱚᱲᱞᱮ ᱛᱩᱯᱩ ᱯᱷᱨᱮᱥ ᱮᱱᱟ᱾ ᱟᱭᱳ ᱜᱚ, ᱮᱱᱛᱮ ᱵᱚᱛᱚᱨ ᱜᱮ ᱵᱩᱡᱷᱟᱹᱜ ᱠᱟᱱᱟ᱾ ᱱᱚᱜᱼᱚᱭ ᱛᱟᱨᱟᱱ, ᱚᱠᱟ ᱨᱮᱞᱮ ᱯᱷᱨᱮᱥ ᱮᱱᱟ ᱱᱟᱦᱟᱜ, ᱚᱱᱟ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱ᱾ ᱱᱚᱜᱼᱚᱭ ᱯᱩᱨᱟᱹ ᱯᱷᱨᱤᱡᱽ ᱫᱟᱜ ᱵᱷᱟᱹᱭ᱾ ᱦᱟᱱᱛᱮ, ᱦᱟᱱᱮ᱾ ᱦᱟᱹᱱᱤ ᱛᱟᱵᱚᱱ ᱵᱚᱰᱤ ᱵᱤᱞᱰᱟᱨ ᱠᱚᱲᱟ᱾ ᱟᱞᱮ ᱡᱟᱶᱟᱭ᱾ ᱟᱫᱚ ᱟᱹᱞᱤᱧ ᱠᱟᱹᱴᱤᱡ ᱢᱟᱱᱮ ᱞᱤᱥᱴ ᱯᱟᱹᱪᱷᱞᱟᱹ ᱨᱮ ᱛᱟᱦᱮᱸ ᱞᱮᱱᱟ ᱥᱮ᱾ ᱦᱳᱭ᱾ ᱮᱱᱠᱷᱟᱱ ᱟᱫᱚ ᱠᱟᱹᱴᱤᱡ ᱞᱤᱧ ᱛᱟᱭᱚᱢ ᱧᱚᱜ ᱟᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱟᱵᱚ ᱫᱚᱵᱚᱱ ᱢᱟᱲᱟᱝ ᱧᱚᱜᱟ ᱛᱚᱵᱮ᱾ ᱟᱫᱚ ᱱᱚᱜᱼᱚ ᱱᱚᱝᱠᱟ ᱛᱟᱵᱚᱱ ᱱᱟᱦᱟᱜ, ᱟᱫᱚ ᱱᱤᱛᱚᱜ ᱫᱚ ᱱᱟᱦᱟᱜ ᱞᱮ ᱛᱩᱯᱩ ᱨᱮᱰᱤᱭᱮᱱᱟ ᱱᱚᱰᱮ ᱱᱟᱦᱟᱜ ᱛᱟᱵᱚᱱ, ᱦᱮᱸ ᱪᱮ? ᱦᱳᱭ, ᱛᱩᱯᱩ ᱨᱮᱰᱤ ᱵᱟᱲᱟ ᱠᱟᱛᱮ ᱱᱟᱦᱟᱜ ᱞᱮ ᱯᱷᱨᱮᱥ ᱠᱟᱛᱮ ᱥᱮᱱᱚᱜ ᱠᱟᱱᱟ᱾ ᱱᱤᱛᱚᱜ ᱫᱚ ᱱᱟᱦᱟᱜ ᱢᱤᱫ ᱥᱮᱱ ᱞᱮ ᱪᱟᱞᱟᱜ ᱠᱟᱱᱟ ᱱᱟᱦᱟᱜ᱾ ᱚᱱᱟ ᱢᱤᱫ ᱥᱮᱱ ᱫᱚ ᱦᱩᱭᱩᱜ ᱠᱟᱱᱟ ᱯᱚᱱᱰᱤᱛ ᱵᱟᱹᱵᱩ ᱛᱟᱠᱚ ᱚᱲᱟᱜ᱾ ᱦᱳᱭ᱾ ᱟᱫᱚ ᱟᱹᱞᱤᱧ ᱫᱚ ᱚᱱᱠᱟ ᱫᱚ ᱚᱞᱨᱮᱰᱤ ᱦᱚᱞᱟ ᱨᱮᱞᱤᱧ ᱦᱮᱡ ᱟᱠᱟᱱ ᱛᱟᱦᱮᱸᱫ ᱨᱚᱵᱤᱫᱟ ᱥᱟᱞᱟᱜ ᱫᱚ᱾ ᱦᱳᱭ᱾ ᱟᱫᱚ ᱛᱮᱦᱮᱧ ᱫᱚ ᱟᱞᱮ ᱛᱤᱞᱠᱟᱹ ᱵᱟᱵᱟ ᱚᱯᱮᱨᱟ ᱨᱮᱱ ᱡᱟᱦᱟᱸ ᱜᱮ ᱟᱞᱮ ᱢᱤᱭᱩᱡᱤᱠ ᱥᱮᱠᱥᱚᱱ ᱨᱮ ᱢᱮᱱᱟᱜ ᱞᱮᱭᱟ᱾ ᱦᱳᱭ, ᱚᱱᱟ ᱢᱟᱲᱟᱝ ᱨᱮ ᱦᱟᱸᱜ ᱞᱟᱹᱭ ᱟᱯᱮ ᱠᱟᱹᱱᱟᱹᱧ ᱱᱟᱦᱟᱜ᱾ ᱦᱳᱭ᱾ ᱛᱮᱦᱮᱧ ᱛᱟᱵᱚ ᱫᱚ ᱱᱟᱦᱟᱜ ᱢᱟᱜᱽ ᱢᱩᱞᱩᱜ ᱫᱚᱥᱟᱨ ᱢᱟᱦᱟ ᱠᱟᱱᱟ᱾ ᱦᱳᱭ, ᱦᱳᱭ᱾ ᱦᱚᱞᱟ ᱫᱚ ᱱᱟᱦᱟᱜ ᱢᱟᱜᱽ ᱢᱩᱞᱩᱜ ᱛᱟᱦᱮᱸ ᱠᱟᱱᱟ, ᱦᱳᱭ᱾ ᱱᱟᱣᱟ ᱥᱮᱨᱢᱟ ᱟᱵᱚ ᱥᱟᱱᱛᱟᱲᱟᱜ᱾ ᱦᱳᱭ᱾ ᱛᱚ ᱦᱚᱞᱟ ᱱᱟᱦᱟᱜ ᱯᱩᱨᱟᱹ ᱯᱚᱱᱰᱤᱛ ᱛᱟᱠᱚ ᱟᱹᱛᱩ ᱨᱮ ᱯᱩᱨᱟᱹ ᱯᱷᱤᱥᱴᱤ ᱦᱩᱭᱱᱟ, ᱯᱩᱨᱟᱹ ᱱᱟᱣᱟ ᱥᱮᱨᱢᱟ ᱯᱩᱨᱟᱹ ᱟᱹᱛᱩ ᱥᱟᱨᱟ ᱛᱮ ᱢᱟᱱᱟᱣ ᱦᱩᱭᱱᱟ᱾ ᱠᱟᱹᱥᱤ ᱡᱤᱞ᱾ ᱠᱟᱹᱥᱤ ᱡᱤᱞ ᱞᱮ ᱡᱚᱢ ᱠᱮᱜᱼᱟ᱾ ᱦᱳᱭ᱾ ᱟᱹᱛᱩ ᱥᱟᱨᱟ ᱦᱚᱲ, ᱦᱳᱭ᱾ ᱯᱚᱱᱰᱤᱛ ᱵᱟᱹᱵᱩ ᱛᱟᱠᱚ ᱨᱮᱱ ᱟᱹᱛᱩ ᱥᱟᱨᱟ ᱦᱚᱲ᱾ ᱟᱫᱚ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱚᱱᱠᱟᱱᱟᱜ ᱟᱫᱚ ᱧᱩᱛ ᱨᱮ ᱱᱟᱦᱟᱜ ᱛᱟᱵᱚᱱ, ᱦᱮᱸ ᱪᱮ, ᱵᱟᱠᱚ ᱧᱮᱞ ᱴᱷᱤᱠᱟᱹᱜ ᱠᱟᱱ ᱛᱟᱦᱮᱸᱫ᱾ ᱟᱫᱚ ᱧᱩᱛ ᱧᱩᱛ ᱨᱮᱜᱮ ᱞᱤᱧ ᱡᱚᱢ ᱠᱮᱜᱼᱟ ᱟᱹᱞᱤᱧ ᱦᱚᱸ᱾ ᱱᱚᱜᱼᱚ ᱱᱚᱝᱠᱟ ᱛᱟᱵᱚᱱ ᱟᱫᱚ᱾ ᱟᱨ ᱴᱷᱤᱠ ᱜᱮᱭᱟ ᱛᱟᱵᱚᱱ ᱱᱟᱦᱟᱜ, ᱱᱤᱛᱚᱜ ᱞᱤᱧ ᱪᱟᱞᱟᱜ ᱠᱟᱱᱟ᱾ ᱟᱨ ᱛᱮᱦᱮᱧ ᱦᱚᱸ ᱢᱟᱱᱮ ᱡᱚᱛᱚ ᱟᱞᱮ ᱢᱤᱭᱩᱡᱤᱠ ᱥᱴᱟᱯ ᱤᱧ ᱟᱹᱜᱩᱭᱮᱫ ᱠᱚᱣᱟ ᱟᱞᱮ ᱚᱲᱟᱜ ᱛᱮ᱾ ᱦᱳᱭ᱾ ᱟᱨ ᱡᱟᱦᱟᱸ ᱜᱤᱧ ᱠᱩᱲᱟᱹ ᱠᱩᱲᱤ ᱟᱠᱟᱫ, ᱱᱚᱰᱮ ᱞᱤᱧ ᱩᱢ ᱮᱱᱟ ᱦᱚᱨ ᱥᱮᱱ ᱨᱮ, ᱟᱨ ᱞᱮ ᱡᱚᱢ ᱧᱩ ᱵᱟᱲᱟ ᱠᱟᱛᱮ ᱟᱫᱚ ᱞᱮ ᱨᱩᱣᱟᱹᱲᱟ᱾ ᱟᱨᱦᱚᱸ ᱛᱮᱦᱮᱧ ᱯᱨᱳᱜᱨᱟᱢ ᱢᱮᱱᱟᱜᱼᱟ᱾ ᱟᱨ ᱛᱮᱦᱮᱧ ᱛᱟᱵᱚ ᱤᱧᱟᱹᱜ ᱞᱳᱠᱟᱞ ᱯᱨᱳᱜᱨᱟᱢ ᱨᱮ, ᱢᱟᱱᱮ ᱵᱮᱞᱯᱩᱥ ᱨᱮ, ᱦᱳᱭ, ᱠᱤᱪᱷᱩᱧ ᱰᱮᱢᱮᱡᱽ ᱧᱚᱜ ᱮᱱᱟ ᱤᱧ᱾ ᱪᱮᱫ ᱞᱮᱠᱟ ᱨᱮ? ᱰᱮᱢᱮᱡᱽ ᱢᱮᱱ ᱫᱚ ᱱᱚᱣᱟ ᱪᱮᱫ ᱞᱮᱠᱟ ᱨᱮ ᱪᱚᱝ ᱱᱚᱣᱟ ᱵᱷᱚᱭᱮᱥ ᱠᱟᱹᱞᱤᱧ ᱠᱟᱹᱴᱤᱡ ᱤᱭᱟᱹᱭᱮᱱᱟ, ᱫᱟᱵᱟᱣ ᱧᱚᱜ ᱮᱱᱟ᱾ ᱟᱫᱚ ᱦᱚᱞᱟ ᱠᱟᱹᱴᱤᱡ ᱡᱟᱹᱥᱛᱤ ᱨᱮᱭᱟᱲ ᱠᱟᱱ ᱛᱟᱦᱮᱸᱫ, ᱤᱭᱟᱹ ᱵᱟᱝ, ᱨᱮᱭᱟᱲ ᱦᱚᱸ, ᱵᱟᱝᱠᱤ ᱨᱮ, ᱛᱟᱯᱚᱨᱮ ᱵᱟᱝᱠᱤ ᱨᱮ ᱡᱟᱹᱥᱛᱤ ᱨᱮᱭᱟᱲ ᱠᱟᱱ ᱛᱟᱦᱮᱸᱫ᱾ ᱨᱮᱥᱴ ᱩᱱᱟᱹᱜ ᱵᱟᱹᱞᱤᱧ ᱤᱫᱤ ᱫᱟᱲᱮᱭᱟᱫᱟ, ᱨᱚᱵᱤᱫᱟ ᱥᱟᱞᱟᱜ ᱚᱲᱟᱜ ᱞᱤᱧ ᱦᱮᱡ ᱮᱱᱟ, ᱦᱮᱡ ᱫᱚ᱾ ᱦᱳᱭ, ᱦᱳᱭ᱾ ᱛᱟᱯᱚᱨᱮ ᱚᱲᱟᱜ ᱮᱢ ᱦᱮᱡ ᱠᱚᱜᱼᱟ, ᱦᱟᱱᱟ ᱱᱟᱣᱟ ᱤᱭᱟᱹ ᱠᱚᱛᱮ ᱜᱮ ᱩᱱᱟᱹᱜ ᱵᱟᱢ ᱡᱟᱹᱯᱤᱫ ᱴᱷᱤᱠ ᱫᱟᱲᱮᱭᱟᱜᱼᱟ᱾ ᱦᱳᱭ, ᱦᱳᱭ᱾ ᱮᱱᱠᱷᱟᱱ ᱡᱟᱹᱯᱤᱫ ᱴᱷᱤᱠ ᱵᱟᱝ ᱛᱮ ᱯᱟᱞᱮᱧ ᱚᱱᱠᱟᱭᱮᱱᱟ ᱥᱮ ᱪᱮᱫ ᱞᱮᱠᱟ? ᱦᱳᱭ, ᱦᱳᱭ᱾ ᱴᱷᱤᱠ ᱜᱮᱭᱟ ᱛᱚᱵᱮ, ᱪᱚᱞᱚ᱾ ᱪᱚᱞᱚ᱾ ᱟᱵᱚ ᱥᱮᱴᱮᱨ ᱞᱮᱱ ᱜᱮ᱾ ᱟᱫᱚ ᱛᱟᱵᱚᱱ ᱯᱷᱟᱭᱱᱟᱞᱤ ᱱᱟᱦᱟᱜ ᱡᱚᱛᱚ ᱱᱟᱦᱟᱜ ᱯᱚᱱᱰᱤᱛ ᱛᱟᱠᱚ ᱟᱹᱛᱩ ᱱᱟᱦᱟᱜ ᱞᱮ ᱥᱮᱴᱮᱨ ᱟᱠᱟᱱᱟ᱾ ᱟᱫᱚ ᱱᱤᱛᱚᱜ ᱫᱚ ᱱᱟᱦᱟᱜ ᱛᱤᱱᱟᱹᱜ ᱦᱚᱲ ᱞᱮ ᱥᱮᱴᱮᱨ ᱟᱠᱟᱱᱟ, ᱚᱱᱟ ᱢᱟᱲᱟᱝ ᱧᱮᱞ ᱠᱚ ᱛᱟᱵᱚᱱ ᱯᱮ, ᱱᱩᱠᱩ ᱡᱟᱦᱟᱸᱭ ᱠᱚ ᱫᱩᱲᱩᱵ ᱟᱠᱟᱱ ᱫᱚ, ᱱᱩᱠᱩ ᱯᱟᱱᱛᱮ ᱯᱟᱱᱛᱮ ᱛᱮ, ᱱᱚᱣᱟ ᱫᱚ ᱱᱟᱦᱟᱜ ᱢᱟᱨᱮ ᱚᱲᱟᱜ ᱠᱟᱱᱟ᱾ ᱟᱫᱚ ᱱᱤᱛᱚᱜ ᱫᱚ ᱱᱟᱦᱟᱜ ᱱᱟᱣᱟ ᱚᱲᱟᱜ ᱤᱧ ᱫᱮᱠᱷᱟᱣ ᱯᱮ ᱛᱟᱵᱚᱱ᱾ ᱱᱚᱜᱼᱚᱭ ᱛᱟᱨᱟ ᱯᱚᱱᱰᱤᱛ ᱵᱟᱹᱵᱩ ᱛᱟᱠᱚᱣᱟᱜ ᱱᱟᱣᱟ ᱚᱲᱟᱜ᱾ ᱟᱫᱚ ᱡᱷᱚᱛᱚ ᱦᱚᱲ ᱱᱟᱦᱟᱜ ᱞᱮ ᱦᱤᱡᱩᱜ ᱠᱟᱱᱟ, ᱡᱟᱦᱟᱸ ᱛᱤᱱᱟᱹᱜ ᱱᱟᱦᱟᱜ ᱞᱮ ᱫᱩᱲᱩᱵ ᱞᱮᱱ ᱫᱚ ᱚᱸᱰᱮ ᱱᱟᱦᱟᱜ, ᱡᱷᱚᱛᱚ ᱦᱚᱲ ᱠᱚ ᱦᱤᱡᱩᱜ ᱠᱟᱱᱟ᱾ ᱦᱟᱱᱠᱩ ᱛᱟᱨᱟ, ᱱᱚᱜᱼᱚᱭ ᱛᱟᱨᱟᱱ ᱛᱟᱵᱚᱱ ᱯᱚᱱᱰᱤᱛ ᱵᱟᱹᱵᱩᱣᱟᱜ ᱱᱟᱣᱟ ᱚᱲᱟᱜ᱾ ᱡᱷᱚᱛᱚ ᱦᱚᱲ ᱞᱮ ᱵᱚᱞᱚᱱ ᱞᱟᱹᱜᱤᱫ ᱱᱤᱛᱚᱜ ᱫᱚ᱾ ᱟᱹᱭᱩᱨ ᱟᱹᱜᱩ ᱠᱮᱫ ᱠᱚᱣᱟᱧ ᱱᱟᱦᱟᱜ ᱟᱫᱚ᱾ ᱱᱤᱭᱟᱹ ᱢᱮᱥᱟ ᱱᱟᱦᱟᱜ ᱫᱚᱥᱟᱨ ᱫᱷᱟᱣ ᱤᱧ ᱵᱚᱞᱚᱱ ᱠᱟᱱᱟ ᱱᱟᱦᱟᱜ ᱤᱧ ᱫᱚ᱾ ᱟᱫᱚ ᱯᱚᱱᱰᱤᱛ ᱵᱟᱹᱵᱩᱣᱟᱜ ᱫᱚ ᱦᱤᱥᱟᱹᱵ ᱵᱟᱹᱱᱩᱜ, ᱟᱡ ᱵᱟᱭ ᱦᱤᱥᱟᱹᱵ ᱠᱟᱜ ᱛᱤᱱᱟᱹᱜ ᱫᱷᱟᱣ ᱵᱚᱞᱚ ᱟᱠᱟᱱᱟ᱾ ᱛᱟᱵᱚᱱ᱾ ᱯᱩᱨᱟᱹ ᱠᱚ ᱦᱤᱡᱩᱜ ᱠᱟᱱ ᱛᱟᱵᱚᱣᱟ᱾ ᱦᱚᱯᱚᱱ ᱫᱷᱟᱨᱟ, ᱦᱚᱯᱚᱱ ᱫᱷᱟᱨᱟ ᱜᱮ ᱱᱟᱜ ᱚᱲᱟᱜ ᱫᱚ ᱱᱚᱜᱼᱚ ᱱᱚᱝᱠᱟ ᱛᱟᱵᱚᱱ᱾ ᱟᱫᱚ ᱱᱚᱜᱼᱚᱭ ᱱᱚᱣᱟ ᱠᱚᱨᱮ ᱱᱚᱜᱼᱚᱭ ᱴᱟᱯᱟᱥ ᱴᱩᱯᱩᱥᱟᱜ ᱢᱮᱱᱟᱜᱼᱟ᱾ ᱟᱨ ᱦᱟᱱᱮ ᱛᱟᱵᱚᱱ ᱱᱚᱰᱮ ᱦᱚᱞᱟ ᱞᱤᱧ ᱡᱟᱹᱯᱤᱫ ᱞᱮᱜᱼᱟ᱾ ᱱᱚᱜᱼᱚ ᱱᱚᱰᱮ᱾ ᱦᱚᱞᱟ ᱱᱚᱰᱮ ᱞᱟᱝ ᱡᱟᱹᱯᱤᱫ ᱠᱮᱜᱼᱟ ᱢᱮᱱᱛᱮ ᱤᱧ ᱫᱚ ᱛᱮᱦᱮᱧ ᱫᱚ ᱱᱟᱥᱮ ᱵᱟᱹᱧ ᱫᱩᱫᱲᱩᱢ ᱟᱠᱟᱫᱼᱟ, ᱵᱟᱝᱠᱷᱟᱱ ᱫᱚ ᱡᱟᱦᱟᱸ ᱛᱤᱱᱟᱹᱜ ᱵᱚᱱ ᱯᱨᱳᱜᱨᱟᱢ ᱠᱮᱜᱼᱟ, ᱤᱱᱟᱹ 2ᱴᱟ 3ᱴᱟ ᱠᱷᱟᱱ ᱜᱤᱧ ᱫᱩᱫᱲᱩᱢᱟ᱾ ᱢᱤᱫᱴᱮᱱ ᱛᱟᱵᱚᱱ ᱱᱚᱜᱼᱚᱭ ᱢᱤᱫᱴᱟᱝ, ᱟᱨ ᱵᱷᱤᱛᱤᱨ ᱥᱮᱱ ᱫᱚ ᱱᱟᱜ ᱵᱟᱹᱧ ᱵᱚᱞᱚᱱᱟ, ᱦᱟᱱᱛᱮ ᱫᱚ ᱟᱹᱣᱨᱤ ᱠᱚᱢᱯᱞᱤᱴᱚᱜᱼᱟ ᱨᱩᱢ ᱛᱟᱵᱚᱱ᱾ ᱱᱚᱜᱼᱚ ᱱᱚᱝᱠᱟ ᱢᱮᱱᱟᱜᱼᱟ ᱱᱟᱜ ᱠᱤᱪᱷᱩ ᱫᱚ᱾ ᱟᱨ ᱱᱚᱣᱟ ᱛᱟᱵᱚᱱ ᱫᱚ ᱱᱟᱜ ᱥᱤᱲᱤ ᱯᱟᱸᱪᱚ, ᱟᱨ ᱱᱚᱣᱟ ᱛᱟᱵᱚᱱ ᱫᱚ ᱱᱟᱜ ᱠᱤᱪᱮᱱ᱾ ᱦᱳᱭ, ᱱᱚᱝᱠᱟ ᱛᱟᱵᱚᱱ᱾ ᱟᱫᱚ ᱛᱟᱵᱚᱱ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱯᱚᱱᱰᱤᱛ ᱵᱟᱹᱵᱩ ᱛᱟᱠᱚ ᱚᱲᱟᱜ ᱨᱮ ᱯᱩᱨᱟᱹ ᱢᱚᱴᱟ ᱢᱚᱴᱟ, ᱢᱚᱴᱟ ᱢᱚᱴᱟ ᱠᱩᱴᱤ ᱠᱷᱟᱹᱥᱤ ᱡᱤᱞ ᱟᱨ ᱯᱩᱨᱟᱹ ᱡᱷᱚᱛᱚ ᱦᱚᱲ ᱯᱟᱱᱛᱮ ᱛᱮ ᱫᱩᱲᱩᱵ ᱠᱟᱛᱮ, ᱯᱩᱨᱟᱹ ᱯᱟᱱᱛᱮ ᱛᱮ ᱫᱩᱲᱩᱵ ᱠᱟᱛᱮ ᱡᱷᱚᱛᱚ ᱦᱚᱲ ᱢᱤᱫ ᱥᱟᱶᱛᱮ ᱮᱠᱫᱚᱢ ᱢᱚᱴᱟ ᱢᱚᱴᱟ ᱠᱷᱟᱹᱥᱤ ᱡᱤᱞ ᱡᱚᱢ ᱠᱟᱛᱮ ᱱᱤᱛᱚᱜ ᱫᱚ ᱱᱟᱦᱟᱜ ᱞᱮ ᱩᱰᱩᱠ ᱦᱮᱡ ᱮᱱᱟ᱾ ᱟᱨ ᱛᱟᱵᱚᱱ ᱱᱤᱛᱚᱜ ᱫᱚ ᱱᱟᱦᱟᱜ ᱮᱴᱟᱜ ᱜᱟᱹᱰᱤ ᱛᱮᱞᱮ ᱦᱤᱡᱩᱜ ᱠᱟᱱᱟ ᱱᱟᱦᱟᱜ᱾ ᱱᱚᱣᱟ ᱫᱚ ᱱᱟᱦᱟᱜ ᱵᱚᱞᱮᱨᱳ ᱠᱟᱱᱟ, ᱦᱮᱸ ᱪᱮ? ᱟᱫᱚ ᱛᱟᱭᱚᱢ ᱨᱮ ᱟᱹᱞᱤᱧ ᱢᱮᱱᱟᱜ ᱞᱤᱧᱟ ᱱᱟᱦᱟᱜ, ᱤᱧ ᱟᱨ ᱚᱠᱚᱭ ᱱᱟᱦᱟᱜ ᱤᱧ ᱫᱮᱠᱷᱟᱣ ᱟᱯᱮ ᱠᱟᱱᱟ ᱱᱟᱦᱟᱜ᱾ ᱱᱩᱭ ᱛᱟᱨᱟ, ᱱᱩᱭ ᱛᱟᱨᱟ᱾ ᱟᱹᱞᱤᱧ ᱫᱚ ᱱᱟᱦᱟᱜ ᱛᱟᱭᱚᱢ ᱥᱤᱴ ᱨᱮ ᱱᱟᱦᱟᱜ ᱞᱤᱧ ᱯᱟᱲᱟᱣ ᱠᱟᱱᱟ, ᱟᱹᱞᱤᱧ ᱵᱟᱱᱟᱨ ᱠᱩᱴᱟᱹᱢ ᱵᱟᱞᱟ᱾ ᱟᱫᱚ ᱰᱷᱮᱨ ᱧᱚᱜ ᱞᱤᱧ ᱡᱚᱢ ᱟᱠᱟᱫ ᱥᱮ, ᱟᱫᱚ ᱥᱚᱠᱚᱡ ᱵᱟᱹᱭᱥᱟᱹᱣ ᱧᱚᱜ ᱜᱮᱭᱟ ᱞᱤᱧ᱾ ᱦᱳᱭ, ᱟᱨ ᱱᱚᱛᱮ ᱨᱮ ᱱᱟᱦᱟᱜ ᱢᱮᱱᱟᱜ ᱠᱚ ᱛᱟᱵᱚ ᱟᱵᱚᱨᱮᱱ ᱡᱷᱚᱛᱚ ᱱᱟᱦᱟᱜ ᱱᱩᱠᱩ ᱛᱟᱨᱟ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱧᱟᱯᱟᱢ ᱟᱵᱚᱱ ᱫᱷᱩᱯᱩᱴ ᱯᱟᱞᱚᱵᱚᱱᱤ᱾